ᱡᱟᱦᱟᱸ ᱪᱮ ᱵᱷᱟᱨᱚᱛ ᱫᱤᱥᱚᱢ ᱵᱟᱝᱢᱟ ᱩᱲᱤᱥᱥᱟ ᱡᱟᱠᱟᱛ ᱦᱩᱞᱮ ᱪᱟᱢᱠᱟᱣ ᱟᱠᱟᱫ, ᱡᱟᱦᱟᱸ ᱟᱯᱮ ᱯᱮ ᱵᱟᱲᱟᱭ ᱜᱮᱭᱟ, ᱢᱚᱭᱩᱨᱵᱷᱚᱸᱡᱽ ᱡᱮᱞᱟ ᱨᱤᱱᱤᱡ, ᱡᱟᱦᱟᱸ ᱠᱤ ᱟᱵᱚ ᱱᱚᱣᱟ ᱡᱮᱞᱟ ᱨᱤᱱᱤᱡ ᱵᱷᱚᱡᱽᱠᱩᱞ ᱯᱟᱱᱰᱟᱢ ᱦᱮᱢᱵᱨᱚᱢ ᱛᱟᱹᱠᱤᱱ, ᱡᱟᱦᱟᱸᱭ ᱠᱤ ᱱᱩᱠᱤᱱ ᱜᱮ ᱟᱵᱚ ᱯᱮᱥᱟ ᱯᱷᱟᱣᱩᱱᱰᱟᱨ ᱫᱚ, ᱟᱨ ᱱᱩᱠᱤᱱ ᱜᱮ ᱟᱵᱚ ᱠᱚᱣᱟᱜ ᱟᱹᱫᱤᱵᱟᱹᱥᱤ ᱠᱚᱣᱟᱜ ᱠᱨᱟᱱᱛᱤᱠᱟᱨᱤ ᱟᱭᱤᱱ ᱠᱤᱱ ᱞᱟᱹᱭ ᱟᱵᱚᱱ ᱠᱟᱱᱟ, ᱡᱟᱦᱟᱸ ᱪᱮ ᱟᱹᱛᱩ ᱟᱹᱛᱩ, ᱵᱞᱚᱠ ᱵᱞᱚᱠ, ᱡᱮᱞᱟ ᱡᱮᱞᱟ, ᱨᱟᱡᱽᱡᱚ ᱨᱟᱡᱽᱡᱚ ᱜᱚᱴᱟ ᱱᱚᱣᱟ ᱟᱭᱤᱱ ᱠᱤᱱ ᱪᱷᱟᱲᱟᱣ ᱯᱟᱥᱱᱟᱣ ᱮᱫᱟ᱾ ᱟᱨ ᱱᱤᱛᱚᱜ ᱟᱹᱠᱤᱱ ᱚᱞ ᱤᱱᱰᱤᱭᱟ ᱡᱟᱦᱟᱸ ᱠᱤ ᱟᱵᱚ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱚᱞ ᱤᱱᱰᱤᱭᱟ ᱠᱳᱚᱨᱰᱤᱱᱮᱴᱚᱨ ᱠᱟᱱᱟ ᱠᱤᱱ, ᱚᱱᱟ ᱥᱟᱶᱛᱮ ᱮᱰᱵᱷᱟᱭᱡᱟᱨ ᱦᱚᱸ, ᱥᱟᱶᱛᱮ ᱩᱲᱤᱥᱥᱟ ᱨᱟᱡᱽᱡᱚ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱨᱮᱱ ᱥᱮᱠᱨᱮᱴᱟᱨᱤ ᱠᱟᱱᱟ ᱠᱤᱱ, ᱚᱱᱟ ᱥᱟᱶᱛᱮ ᱡᱮᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱡᱮᱞᱟ ᱢᱚᱭᱩᱨᱵᱷᱚᱸᱡᱽ ᱨᱮᱱ ᱯᱨᱮᱥᱤᱰᱮᱱᱴ ᱜᱚᱢᱠᱮ ᱠᱟᱱᱟ ᱠᱤᱱ, ᱢᱟᱱᱚᱛᱟᱱ ᱯᱟᱱᱰᱩᱨᱟᱝ ᱜᱚᱢᱠᱮ ᱛᱤᱠᱤᱱ᱾ ᱟᱹᱠᱤᱱ ᱦᱚᱸ ᱟᱹᱠᱤᱱᱟᱜ ᱩᱯᱨᱩᱢ ᱟᱵᱚ ᱠᱚ ᱛᱩᱞᱩᱡ ᱨᱮᱠᱤᱱ ᱪᱟᱞ ᱥᱟᱶᱛᱮ ᱟᱵᱚ ᱦᱚᱸ ᱵᱟᱦᱟ ᱢᱟᱞᱟ ᱛᱩᱯᱲᱟᱹᱣ ᱛᱮᱵᱚᱱ ᱥᱟᱹᱜᱩᱱ ᱫᱟᱨᱟᱢ ᱠᱤᱱᱟ᱾ ᱟᱨ ᱤᱱᱟᱹ ᱦᱤᱞᱳᱜ ᱠᱷᱚᱱ ᱟᱹᱞᱤᱧ ᱦᱚᱸ ᱱᱩᱠᱤᱱ ᱜᱚᱢᱠᱮ ᱛᱟᱹᱠᱤᱱ ᱠᱚ ᱡᱟᱦᱟᱸ ᱨᱮᱜᱮ ᱠᱤᱱ ᱪᱟᱞᱟᱜ, ᱛᱮᱦᱮᱧ ᱫᱷᱟᱹᱨᱤᱡ ᱛᱮ ᱢᱟᱱᱮ ᱟᱹᱭᱤᱱ ᱪᱮᱫᱚᱜ ᱞᱟᱹᱜᱤᱫ ᱢᱩᱡ ᱞᱮᱠᱟᱞᱤᱧ ᱯᱟᱸᱡᱟ ᱟᱹᱜᱩ ᱟᱠᱟᱫ ᱠᱤᱱᱟ᱾ ᱛᱚ ᱱᱚᱣᱟ ᱦᱩᱭᱩᱜ ᱠᱟᱱᱟ ᱠᱟᱛᱷᱟ᱾ ᱠᱷᱟᱹᱞᱤ ᱛᱮᱦᱮᱧ ᱟᱵᱚ ᱵᱚᱱ ᱨᱟᱹᱥᱠᱟᱹᱭᱮᱱᱟ, ᱮᱱᱮᱡ ᱠᱮᱜᱼᱟ ᱵᱚᱱ, ᱥᱮᱨᱮᱧ ᱠᱮᱜᱼᱟ ᱵᱚᱱ, ᱵᱚᱸᱜᱟ ᱵᱩᱨᱩ ᱛᱮᱵᱚᱱ ᱩᱢᱟᱹᱲ ᱠᱮᱫ ᱠᱚᱣᱟ ᱵᱚᱸᱜᱟ ᱵᱩᱨᱩ ᱠᱚ᱾ ᱛᱚ ᱚᱱᱟ ᱩᱭᱦᱟᱹᱨ ᱛᱟᱦᱮᱱ ᱛᱟᱵᱚᱱ ᱢᱟ, ᱡᱤᱱᱛᱤ ᱱᱚᱣᱟ ᱟᱹᱭᱤᱱ ᱛᱮᱦᱮᱧ ᱡᱟᱦᱟᱸ ᱛᱮᱸᱜᱮᱱ ᱮᱱᱟ, ᱱᱚᱣᱟ ᱫᱚ ᱟᱵᱚ ᱡᱤᱱᱛᱤ ᱡᱚᱛᱚ ᱦᱚᱲᱟᱜ ᱵᱚᱦᱚᱜ ᱛᱮ ᱟᱵᱚ ᱤᱫᱤ ᱫᱚᱨᱠᱟᱨ᱾ ᱟᱨ ᱚᱱᱟ ᱟᱹᱭᱤᱱ ᱟᱫᱷᱟᱨ ᱛᱮ ᱛᱮᱦᱮᱧ ᱟᱵᱚ ᱱᱚᱣᱟ ᱟᱹᱛᱩ ᱨᱮᱱᱟᱜ ᱡᱟᱹᱛᱤ, ᱫᱷᱚᱨᱚᱢ, ᱦᱟᱥᱟ, ᱵᱩᱨᱩ, ᱫᱷᱤᱨᱤ, ᱡᱮᱛᱮᱭᱟᱜ ᱱᱚᱣᱟ ᱠᱚ ᱟᱵᱚ ᱵᱚᱱ ᱫᱩᱜ ᱫᱟᱲᱮᱭᱟᱜᱼᱟ ᱱᱚᱣᱟ ᱟᱹᱭᱤᱱ ᱛᱮᱜᱮ᱾ ᱥᱟᱱᱟᱢ ᱴᱚᱴᱷᱟ ᱠᱚᱨᱮ ᱜᱮ ᱱᱤᱛᱚᱜ ᱯᱮᱥᱟ ᱟᱹᱱ ᱟᱹᱨᱤ ᱪᱷᱟᱲᱟᱣ ᱟᱠᱟᱱᱟ, ᱡᱟᱦᱟᱸᱛᱮ ᱯᱮᱥᱟ ᱫᱷᱤᱨᱤ ᱵᱷᱤᱛ ᱟᱠᱟᱱᱟ ᱟᱨ ᱚᱸᱰᱮ ᱱᱚᱣᱟ ᱯᱮᱥᱟ ᱜᱨᱟᱢ ᱥᱚᱵᱷᱟ ᱜᱚᱴᱷᱚᱱ ᱟᱠᱟᱱᱟ, ᱡᱟᱦᱟᱸᱛᱮ ᱯᱮᱥᱟ ᱜᱨᱟᱢ ᱥᱚᱵᱷᱟ ᱵᱟᱝᱢᱟ ᱟᱵᱚ ᱛᱮᱥᱟᱨ ᱟᱹᱛᱩ ᱢᱟᱰᱣᱟ ᱵᱟᱝᱢᱟ ᱵᱚᱱ ᱢᱮᱱ ᱨᱮᱦᱚᱸ ᱜᱟᱱᱚᱜᱼᱟ, ᱡᱟᱦᱟᱸ ᱪᱮ ᱚᱸᱰᱮ ᱚᱱᱟ ᱞᱮᱠᱟ ᱛᱮᱜᱮ ᱟᱵᱚᱣᱟᱜ ᱢᱟᱹᱡᱷᱤ ᱢᱟᱯᱟᱧᱡᱤ ᱪᱟᱞᱟᱜ ᱠᱟᱱᱟ᱾ ᱥᱟᱱᱟᱢ ᱞᱮᱠᱟᱱᱟᱜ ᱟᱪᱟᱨ ᱵᱤᱪᱟᱹᱨ ᱱᱚᱣᱟ ᱯᱮᱥᱟ ᱟᱹᱭᱤᱱ ᱨᱮᱱᱟᱜ ᱫᱟᱲᱮ ᱛᱮᱜᱮ ᱟᱹᱛᱩ ᱨᱮᱜᱮ ᱛᱚᱯᱟᱜᱼᱟ, ᱡᱟᱦᱟᱸ ᱠᱤ ᱠᱳᱨᱴ ᱵᱟᱝᱢᱟ ᱯᱩᱞᱤᱥ ᱛᱷᱟᱱᱟ ᱠᱚᱨᱮ ᱦᱚᱸ, ᱚᱱᱟ ᱠᱚᱨᱮ ᱫᱚ ᱟᱵᱚ ᱱᱚᱣᱟ ᱯᱮᱥᱟ ᱟᱹᱭᱤᱱ, ᱱᱚᱣᱟ ᱟᱹᱛᱩ ᱨᱤᱱᱤᱡ ᱢᱩᱠᱷᱤᱭᱟᱹ ᱡᱟᱦᱟᱸ ᱠᱤ ᱢᱟᱹᱡᱷᱤ ᱵᱟᱵᱟ, ᱩᱱᱤ ᱡᱟᱦᱟᱸᱭ ᱵᱤᱪᱟᱹᱨ ᱛᱚᱯᱟᱜᱟ, ᱟᱹᱛᱩ ᱢᱚᱬᱮ ᱦᱚᱲ ᱠᱚ ᱡᱟᱦᱟᱸ ᱠᱚ ᱥᱚᱞᱦᱮ ᱠᱟᱛᱮ ᱠᱚ ᱵᱤᱪᱟᱹᱨᱟ, ᱵᱟᱝᱢᱟ ᱡᱟᱦᱟᱸᱭ ᱨᱟᱭᱚᱜᱼᱟ, ᱚᱱᱟᱜᱮ ᱟᱡ ᱟᱸᱡᱚᱢ ᱛᱮᱦᱚᱸ ᱵᱚᱲᱦᱮᱜᱼᱟᱭ᱾ ᱚᱱᱟ ᱠᱚ ᱤᱫᱤ ᱠᱟᱛᱮ ᱵᱤᱥᱛᱤ ᱠᱟᱭᱛᱮ ᱜᱚᱢᱠᱮ ᱛᱤᱠᱤᱱ ᱦᱟᱸᱜ ᱠᱤᱱ ᱟᱸᱡᱚᱢ ᱟᱵᱚᱱᱟ᱾ ᱟᱵᱚ ᱵᱚᱱ ᱥᱮᱪᱮᱫᱚᱜᱼᱟ ᱟᱨ ᱱᱚᱣᱟ ᱟᱹᱠᱤᱱᱟᱜ ᱢᱚᱪᱟ ᱠᱷᱚᱱ ᱜᱮ ᱯᱮᱥᱟ ᱟᱹᱱ ᱟᱹᱨᱤ ᱟᱨ ᱟᱫᱚ ᱟᱵᱚ ᱟᱹᱫᱤᱵᱟᱹᱥᱤ ᱠᱚᱣᱟᱜ ᱥᱟᱱᱟᱢ ᱞᱮᱠᱟᱱᱟᱜ ᱟᱹᱱ ᱟᱹᱨᱤ ᱵᱚᱱ ᱥᱮᱪᱮᱫᱚᱜᱼᱟ ᱢᱮᱱᱛᱮ ᱟᱵᱚ ᱥᱟᱱᱟᱢ ᱠᱚᱜᱮ ᱟᱸᱥ ᱵᱚᱱ ᱫᱚᱦᱚᱭᱟ᱾ ᱢᱟ ᱛᱚᱵᱮ ᱥᱟᱱᱟᱢ ᱠᱚᱜᱮ ᱛᱤ ᱛᱷᱟᱭᱚ ᱠᱟᱛᱮ ᱥᱟᱨᱦᱟᱣ ᱠᱤᱱᱟ ᱵᱚᱱ᱾ ᱱᱤᱛᱚᱜ ᱟᱹᱠᱤᱱ ᱟᱹᱠᱤᱱᱟᱜ ᱜᱟᱞᱚᱪ ᱠᱤᱱ ᱫᱚᱦᱚ ᱟᱵᱚᱱᱟ᱾ ᱥᱟᱱᱟᱢ ᱠᱚᱜᱮ ᱡᱚᱦᱟᱨ, ᱥᱟᱱᱟᱢ ᱠᱚᱜᱮ ᱯᱮᱥᱟ ᱦᱩᱞ ᱡᱚᱦᱟᱨ, ᱥᱟᱱᱟᱢ ᱠᱚᱜᱮ ᱯᱮᱥᱟ ᱦᱩᱞ ᱡᱚᱦᱟᱨ᱾ ᱯᱩᱭᱞᱩ ᱨᱮ ᱱᱚᱣᱟ ᱡᱷᱟᱸᱡᱽᱲᱟᱯᱟᱲ ᱟᱹᱛᱩ ᱨᱤᱱ ᱢᱟᱹᱡᱷᱤ ᱢᱟᱯᱟᱧᱡᱤ, ᱟᱭᱳ ᱵᱟᱵᱟ, ᱵᱚᱭᱦᱟ ᱢᱤᱥᱨᱟ ᱠᱚ, ᱪᱩᱱᱩ ᱢᱩᱱᱩ ᱜᱤᱫᱽᱨᱟᱹ ᱠᱚ, ᱟᱨ ᱵᱟᱝ ᱟᱰᱮ ᱴᱚᱞᱟ ᱠᱷᱚᱱ ᱦᱮᱡ ᱥᱮᱴᱮᱨ ᱟᱠᱟᱱ ᱟᱸᱡᱚᱢᱤᱭᱟᱹ ᱠᱚ, ᱟᱨ ᱵᱟᱝ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱢᱚᱭᱩᱨᱵᱷᱚᱸᱡᱽ ᱨᱤᱱ ᱠᱟᱹᱢᱤᱭᱟᱹ ᱠᱚ, ᱥᱟᱱᱟᱢ ᱠᱚᱜᱮ ᱟᱹᱞᱤᱧ ᱯᱟᱦᱴᱟ ᱠᱷᱚᱱ ᱦᱮᱲᱮᱢ ᱜᱚᱰ ᱡᱚᱦᱟᱨ᱾ ᱟᱹᱛᱩ ᱧᱩᱛᱩᱢ ᱛᱟᱯᱮ ᱪᱮᱫ? ᱡᱷᱟᱸᱡᱽᱲᱟᱯᱟᱲ᱾ ᱟᱪᱪᱷᱟ, ᱡᱷᱟᱸᱡᱽᱲᱟᱯᱟᱲ ᱪᱮᱫᱟᱜ ᱯᱮ ᱧᱩᱛᱩᱢ ᱠᱮᱜᱼᱟ? ᱦᱟᱥᱟ ᱠᱚᱯᱮ ᱯᱩᱲᱤᱭᱟᱹ ᱜᱤᱰᱤ ᱠᱮᱫ ᱫᱚ᱾ ᱱᱮᱛᱟᱨ ᱫᱚ ᱵᱟᱭ ᱫᱟᱜᱮᱜᱼᱟ᱾ ᱚᱱᱟᱛᱮ ᱱᱮᱛᱟᱨ ᱫᱚ ᱵᱟᱯᱮ ᱨᱚᱦᱚᱭᱮᱜᱼᱟ᱾ ᱚ ᱦᱚᱸ᱾ ᱠᱷᱟᱲᱟᱝ ᱱᱮᱛᱟᱨ ᱫᱚᱯᱮ ᱪᱟᱥ ᱟᱠᱟᱜᱼᱟ᱾ ᱴᱷᱤᱠ ᱜᱮᱭᱟ, ᱴᱷᱤᱠ ᱜᱮᱭᱟ, ᱚᱱᱟ ᱟᱹᱰᱤ ᱱᱟᱯᱟᱭ ᱠᱟᱛᱷᱟ᱾ ᱦᱳᱭ, ᱡᱚᱜ ᱦᱚᱸ ᱫᱚᱨᱠᱟᱨ ᱜᱮ, ᱚᱲᱟᱜ ᱵᱟᱝᱠᱷᱟᱱ ᱪᱮᱫ ᱞᱮᱠᱟᱨᱮ ᱯᱷᱟᱨᱪᱟ ᱛᱟᱦᱮᱱᱟ? ᱟᱪᱪᱷᱟ, ᱢᱤᱫ ᱦᱚᱲ ᱡᱷᱟᱸᱡᱽᱲᱟᱯᱟᱲ ᱪᱮᱫᱟᱜ ᱵᱚᱱ ᱧᱩᱛᱩᱢᱟᱜᱼᱟ, ᱠᱟᱹᱡ ᱞᱟᱹᱭ ᱧᱚᱜ ᱛᱟᱵᱚᱱ ᱯᱮ᱾ ᱚ ᱦᱚᱸ, ᱡᱷᱟᱸᱡᱽᱲᱟ ᱠᱚ ᱪᱟᱥ ᱛᱮ ᱚᱱᱟᱛᱮ ᱡᱷᱟᱸᱡᱽᱲᱟᱯᱟᱲ ᱵᱟᱝ? ᱟᱹᱰᱤ ᱟᱹᱰᱤ ᱥᱟᱨᱦᱟᱣ ᱩᱱᱤ ᱟᱭᱳ ᱦᱚᱲ ᱧᱩᱛᱩᱢ ᱛᱮ ᱠᱟᱹᱡ ᱛᱷᱟᱭᱚ ᱧᱚᱜ ᱯᱮ᱾ ᱟᱹᱰᱤ ᱟᱹᱰᱤ ᱥᱟᱨᱦᱟᱣ᱾ ᱡᱟᱦᱳ, ᱡᱷᱟᱸᱡᱽᱲᱟ ᱠᱚ ᱪᱟᱥ ᱛᱮ ᱱᱚᱣᱟ ᱧᱩᱛᱩᱢ ᱡᱷᱟᱸᱡᱽᱲᱟᱯᱟᱲ᱾ ᱟᱪᱪᱷᱟ, ᱡᱷᱟᱸᱡᱽᱲᱟᱯᱟᱲ ᱧᱩᱛᱩᱢ ᱫᱚ ᱟᱯᱮ ᱯᱮ ᱫᱚᱦᱚ ᱞᱟᱜᱼᱟ ᱥᱮ ᱥᱚᱨᱠᱟᱨ ᱠᱚ ᱫᱚᱦᱚ ᱞᱟᱜᱼᱟ? ᱱᱚᱣᱟ ᱡᱷᱟᱸᱡᱽᱲᱟᱯᱟᱲ ᱟᱹᱛᱩ ᱧᱩᱛᱩᱢ ᱫᱚ ᱟᱯᱮ ᱟᱹᱛᱩ ᱦᱚᱲ ᱯᱮ ᱫᱚᱦᱚ ᱞᱟᱜᱼᱟ ᱥᱮ ᱥᱚᱨᱠᱟᱨᱮ ᱫᱚᱦᱚ ᱞᱟᱜᱼᱟ? ᱵᱟᱝᱟ, ᱱᱚᱰᱮᱱ ᱠᱚ ᱦᱟᱯᱲᱟᱢ ᱠᱚ ᱫᱚᱦᱚ ᱞᱟᱜᱼᱟ ᱥᱮ ᱥᱚᱨᱠᱟᱨᱮ ᱫᱚᱦᱚ ᱞᱟᱜᱼᱟ? ᱟᱹᱜᱤᱞ ᱦᱟᱯᱲᱟᱢ ᱠᱚ ᱫᱚᱦᱚ ᱞᱟᱜᱼᱟ᱾ ᱛᱚ ᱚᱱᱟ ᱞᱟᱹᱜᱤᱫ ᱛᱮ ᱛᱮᱦᱮᱧ ᱟᱹᱜᱤᱞ ᱦᱟᱯᱲᱟᱢ ᱠᱚ ᱛᱮᱦᱮᱧ ᱱᱚᱣᱟ ᱡᱷᱟᱸᱡᱽᱲᱟᱯᱟᱲ ᱟᱹᱛᱩ ᱠᱚ ᱧᱩᱛᱩᱢ ᱟᱠᱟᱫᱼᱟ᱾ ᱟᱨ ᱱᱚᱣᱟ ᱡᱷᱟᱸᱡᱽᱲᱟᱯᱟᱲ ᱟᱹᱛᱩ ᱨᱮᱱᱟᱜ ᱡᱟᱦᱟᱸ ᱛᱤᱱᱟᱹᱜ ᱦᱟᱥᱟ ᱛᱮᱦᱮᱧ ᱠᱚ ᱵᱟᱧᱪᱟᱣ ᱫᱚᱦᱚ ᱟᱠᱟᱫᱼᱟ, ᱟᱨ ᱚᱱᱟ ᱡᱷᱟᱸᱡᱽᱲᱟᱯᱟᱲ ᱟᱹᱛᱩ ᱨᱮᱜᱮ ᱚᱱᱟ ᱦᱟᱥᱟ ᱡᱟᱦᱟᱸ ᱠᱚ ᱵᱟᱧᱪᱟᱣ ᱟᱠᱟᱫ ᱵᱚᱱᱟ, ᱚᱱᱟ ᱦᱟᱥᱟ ᱨᱮᱜᱮ ᱛᱮᱦᱮᱧ ᱪᱟᱥᱮᱜᱼᱟ ᱵᱚᱱ, ᱵᱟᱥᱮᱜᱼᱟ ᱵᱚᱱ, ᱟᱨ ᱨᱟᱹᱥᱠᱟᱹ ᱨᱮᱵᱚᱱ ᱛᱟᱦᱮᱱ ᱠᱟᱱᱟ, ᱚᱲᱟᱜ ᱫᱩᱣᱟᱹᱨ ᱠᱟᱛᱮ ᱢᱮᱱᱟᱜ ᱵᱚᱱᱟ, ᱟᱨ ᱱᱚᱰᱮ ᱵᱚᱱ ᱮᱱᱮᱡᱮᱜᱼᱟ ᱵᱚᱱ, ᱥᱮᱨᱮᱧᱮᱜᱼᱟ ᱵᱚᱱ, ᱟᱨ ᱟᱹᱰᱤ ᱞᱮᱠᱟᱱ ᱠᱟᱹᱢᱤ ᱟᱵᱚ ᱵᱚᱱ ᱛᱚᱨᱟᱣᱮᱜᱼᱟ᱾ ᱩᱱᱠᱩ ᱟᱹᱜᱤᱞ ᱦᱟᱯᱲᱟᱢ ᱡᱷᱟᱸᱡᱽᱲᱟᱯᱟᱲ ᱨᱤᱱ ᱡᱟᱦᱟᱸ ᱠᱚ ᱵᱚᱸᱜᱟ ᱛᱟᱞᱟ ᱟᱠᱟᱱ, ᱟᱨ ᱵᱟᱝ ᱟᱵᱚᱨᱤᱱ ᱵᱤᱨ ᱦᱟᱯᱲᱟᱢ ᱫᱤᱥᱚᱢ ᱞᱟᱹᱜᱤᱫ ᱜᱮᱠᱚ ᱞᱟᱹᱲᱦᱟᱹᱭ ᱞᱟᱜᱼᱟ, ᱵᱟᱵᱟ ᱛᱤᱞᱠᱟᱹ, ᱥᱤᱫᱩ ᱠᱟᱹᱱᱦᱩ, ᱪᱟᱸᱫᱽ ᱵᱷᱟᱭᱨᱚ, ᱯᱷᱩᱞᱚ ᱡᱷᱟᱱᱚ, ᱵᱤᱨ ᱵᱤᱨᱥᱟ ᱢᱩᱱᱰᱟ, ᱱᱩᱠᱩ ᱡᱮ ᱫᱤᱥᱚᱢ ᱞᱟᱹᱜᱤᱫ ᱠᱚ ᱞᱟᱹᱲᱦᱟᱹᱭ ᱞᱟᱜᱼᱟ, ᱟᱨ ᱵᱟᱝ ᱟᱵᱚ ᱟᱹᱛᱩ ᱫᱤᱥᱚᱢ ᱠᱚ ᱵᱟᱧᱪᱟᱣ ᱞᱟᱜᱼᱟ, ᱡᱷᱟᱸᱡᱽᱲᱟᱯᱟᱲ ᱨᱤᱱ ᱟᱹᱜᱤᱞ ᱦᱟᱯᱲᱟᱢ ᱭᱟ ᱵᱤᱨ ᱦᱟᱯᱲᱟᱢ, ᱩᱱᱠᱩ ᱡᱷᱟᱸᱡᱽᱲᱟᱯᱟᱲ ᱨᱤᱱ ᱟᱹᱜᱤᱞ ᱦᱟᱯᱲᱟᱢ ᱧᱩᱛᱩᱢ ᱛᱮ ᱛᱮᱦᱮᱧ ᱠᱟᱹᱡ ᱵᱚᱱ ᱵᱮᱨᱮᱫ ᱠᱟᱛᱮᱫ ᱵᱚᱱ ᱛᱤᱸᱜᱩ ᱠᱟᱛᱮᱫ ᱵᱚᱱ ᱠᱟᱹᱡ ᱵᱚᱱ ᱩᱭᱦᱟᱹᱨ ᱧᱚᱜ ᱠᱚᱣᱟ ᱠᱤ ᱛᱮᱦᱮᱧ ᱟᱯᱮ ᱵᱨᱤᱴᱤᱥ ᱥᱟᱞᱟᱜ ᱞᱟᱹᱲᱦᱟᱹᱭ ᱠᱟᱛᱮᱫ ᱛᱮᱦᱮᱧ ᱟᱞᱮ ᱟᱹᱫᱤᱵᱟᱹᱥᱤ ᱢᱮᱱᱛᱮ ᱯᱚᱨᱤᱪᱚᱭ ᱯᱮ ᱥᱨᱤᱥᱴᱤ ᱞᱟᱜᱼᱟ᱾ ᱟᱨ ᱛᱮᱦᱮᱧ ᱱᱚᱣᱟ ᱦᱟᱥᱟ ᱯᱮ ᱵᱟᱧᱪᱟᱣ ᱟᱠᱟᱫ ᱞᱮᱭᱟ᱾ ᱟᱨ ᱚᱱᱟ ᱦᱟᱥᱟ ᱨᱮ ᱛᱮᱦᱮᱧ ᱟᱞᱮ ᱨᱟᱹᱥᱠᱟᱹ ᱨᱮ ᱢᱮᱱᱟᱜ ᱞᱮᱭᱟ᱾ ᱟᱨ ᱛᱮᱦᱮᱧ ᱚᱱᱟ ᱟᱹᱭᱤᱱ ᱡᱟᱦᱟᱸ ᱟᱯᱮ ᱞᱟᱹᱲᱦᱟᱹᱭ ᱠᱟᱛᱮ ᱛᱮᱦᱮᱧ ᱚᱱᱟ ᱟᱹᱭᱤᱱ ᱯᱮ ᱛᱮᱭᱟᱨ ᱦᱚᱴᱚ ᱞᱟᱜᱼᱟ, ᱚᱱᱟ ᱟᱹᱭᱤᱱ ᱛᱮᱦᱮᱧ ᱡᱷᱟᱸᱡᱽᱲᱟᱯᱟᱲ ᱟᱹᱛᱩ ᱨᱮ ᱥᱮᱴᱮᱨ ᱟᱠᱟᱱᱟ᱾ ᱟᱨ ᱱᱚᱣᱟ ᱛᱮᱦᱮᱧ ᱡᱟᱦᱟᱸ ᱟᱞᱮ ᱢᱩᱪᱟᱹᱫ ᱞᱟᱹᱜᱤᱫ ᱛᱮ ᱛᱮᱦᱮᱧ ᱪᱷᱟᱹᱛᱤᱠ ᱭᱟ ᱫᱤᱠᱩ ᱭᱟ ᱚᱠᱚᱭ ᱥᱚᱨᱠᱟᱨ ᱟᱞᱮ ᱦᱟᱥᱟ ᱡᱚᱢᱤ ᱢᱟᱹᱴᱤ ᱨᱮᱡ ᱞᱟᱹᱜᱤᱫ ᱛᱮ ᱠᱳᱥᱤᱥᱮᱜᱼᱟᱭ, ᱪᱮᱥᱴᱟᱭᱮᱜᱼᱟᱭ, ᱛᱮᱦᱮᱧ ᱱᱚᱣᱟ ᱟᱹᱭᱤᱱ ᱛᱮᱜᱮ ᱡᱟᱹᱱᱛᱤ ᱟᱡ ᱞᱮ ᱫᱟᱨᱟᱢ ᱮᱢᱟ᱾ ᱚᱱᱟ ᱢᱮᱱ ᱠᱟᱛᱮ ᱟᱵᱚᱨᱮᱱ ᱟᱹᱜᱤᱞ ᱦᱟᱯᱲᱟᱢ ᱴᱷᱮᱱ ᱢᱤᱫ ᱢᱤᱱᱤᱴ ᱠᱷᱟᱹᱞᱤ ᱵᱤᱱᱛᱤ ᱯᱨᱟᱨᱛᱷᱚᱱᱟᱭ ᱯᱮ, ᱢᱮᱫ ᱡᱟᱹᱯᱤᱫ ᱠᱟᱛᱮ ᱩᱭᱦᱟᱹᱨ ᱠᱚᱯᱮ᱾ ᱡᱚᱠᱷᱟ ᱱᱩᱠᱩ ᱵᱟᱠᱚ ᱡᱚᱢ ᱛᱟᱦᱮᱸ ᱡᱚᱜ, ᱚᱱᱟ ᱳᱢ ᱥᱚᱵᱫᱚ ᱡᱚ ᱦᱮᱡ ᱮᱱᱟ᱾ ᱛᱮᱦᱮᱧ ᱱᱩᱠᱩ ᱠᱷᱮᱨᱣᱟᱲ ᱵᱚᱸᱜᱟ ᱥᱟᱞᱟᱜ ᱠᱚ ᱨᱚᱯᱚᱲ ᱛᱟᱦᱮᱸ ᱡᱚᱜ, ᱵᱚᱸᱜᱟ ᱟᱫᱮᱥ ᱛᱮ ᱟᱠᱚ ᱠᱚ ᱪᱟᱹᱞᱩᱭ ᱛᱟᱦᱮᱸ ᱡᱚᱜ ᱫᱤᱥᱚᱢ, ᱠᱤᱱᱛᱩ ᱟᱠᱚᱣᱟᱜ ᱱᱤᱡᱚᱨ ᱵᱷᱩᱞ, ᱛᱮᱦᱮᱧ ᱱᱤᱡᱚᱨᱟᱜ ᱵᱷᱩᱞ ᱠᱷᱟᱹᱛᱤᱨ ᱛᱮᱦᱮᱧ ᱩᱱᱟᱹᱜ ᱞᱟᱛᱟᱨ ᱛᱮᱦᱮᱧ ᱵᱚᱱ ᱟᱬᱜᱚ ᱟᱠᱟᱱᱟ᱾ ᱱᱤᱡᱚᱨᱟᱜ ᱵᱷᱩᱞ ᱠᱷᱟᱹᱛᱤᱨ, ᱚᱱᱟᱛᱮ ᱱᱤᱡᱚᱨᱟᱜ ᱵᱷᱩᱞ ᱱᱤᱡᱮ ᱵᱚᱱ ᱧᱮᱞᱟ, ᱛᱟᱨᱯᱚᱨᱮ ᱟᱨ ᱢᱤᱫᱴᱮᱱ ᱦᱚᱲ ᱵᱷᱩᱞ ᱵᱚᱱ ᱴᱷᱤᱠᱟᱹᱭᱟ᱾ ᱥᱮ ᱵᱟᱝᱟ? ᱛᱚ ᱛᱮᱬᱩ ᱛᱮᱦᱮᱧ ᱡᱮᱴᱟ ᱱᱩᱠᱩ ᱦᱚᱲ ᱠᱚ ᱞᱟᱹᱭ ᱠᱮᱜᱼᱟ, ᱩᱱ ᱡᱚᱠᱷᱟ ᱱᱩᱠᱩ ᱚᱸᱰᱮ ᱢᱤᱫᱴᱟᱝ ᱦᱚᱨ ᱠᱚ ᱧᱟᱢ ᱠᱮᱜᱼᱟ ᱵᱚᱞᱚ ᱨᱮᱱᱟᱜ, ᱡᱮ ᱱᱚᱣᱟ ᱟᱹᱛᱩ ᱴᱚᱞᱟ ᱟᱹᱰᱤ ᱞᱚᱜᱚᱱ ᱠᱚ ᱵᱚᱞᱚ ᱫᱟᱲᱮᱭᱟᱜᱼᱟ᱾ ᱩᱱ ᱡᱚᱠᱷᱟ ᱵᱟᱨ ᱦᱚᱲ ᱵᱟᱹᱠᱤᱱ ᱜᱤᱰᱤ ᱠᱟᱱᱟ, ᱵᱚᱭᱛᱟ ᱟᱠᱟᱱᱟ ᱠᱤᱱ, ᱫᱷᱩᱛᱤᱭᱟᱹ ᱠᱟᱱᱟ ᱠᱤᱱ, ᱩᱵ ᱠᱩᱲᱤ ᱞᱮᱠᱟ ᱩᱵ ᱵᱟᱞᱟ ᱠᱚ ᱧᱟᱢ ᱠᱮᱫ ᱠᱤᱱᱟ, ᱡᱮ ᱠᱤ ᱯᱨᱚᱛᱤ ᱠᱩᱞᱦᱤ ᱪᱚᱨᱟ ᱨᱮ ᱱᱮᱛᱟᱨ ᱥᱟᱱᱛᱟᱲ ᱫᱚᱠᱚ ᱞᱟᱜᱟᱣᱮᱫᱼᱟ᱾ ᱱᱮᱛᱟᱨ ᱫᱚ ᱩᱱᱠᱤᱱ ᱠᱚ ᱵᱷᱮᱡᱟ ᱠᱮᱫ ᱠᱤᱱᱟ ᱠᱤ ᱟᱹᱵᱤᱱ ᱪᱟᱞᱟᱜ ᱵᱤᱱ ᱚᱱᱟ ᱴᱚᱞᱟ, ᱟᱨ ᱚᱱᱟ ᱴᱚᱞᱟ ᱪᱟᱞᱟᱣ ᱠᱟᱛᱮ ᱟᱹᱵᱤᱱ ᱨᱟᱫᱷᱮ ᱨᱟᱫᱷᱮ ᱚᱫᱮ ᱚᱫᱮ ᱵᱤᱱ, ᱨᱟᱫᱷᱮ ᱨᱟᱫᱷᱮ ᱚᱫᱮ ᱚᱫᱮ ᱵᱤᱱ, ᱟᱨ ᱫᱟᱜ ᱦᱚᱸ ᱟᱞᱚᱵᱤᱱ ᱧᱩᱭᱟ, ᱡᱟᱦᱟᱱᱟᱜ ᱠᱚ ᱟᱹᱵᱤᱱ ᱦᱚᱸ ᱟᱞᱚᱵᱤᱱ ᱧᱩᱭᱟ, ᱡᱚᱢᱟ᱾ ᱦᱮᱸ? ᱡᱮᱛᱮ ᱵᱮᱲᱮ ᱮᱨᱟ ᱵᱟᱢᱮ ᱦᱤᱡᱩᱜᱼᱟ, ᱮᱨᱟ ᱥᱮᱫ ᱢᱟ ᱠᱩᱞᱪᱩᱢ ᱠᱟᱛᱮ ᱵᱮᱱ ᱜᱤᱛᱤᱡᱼᱟ᱾ ᱟᱨ ᱫᱤᱠᱩ ᱠᱚᱲᱟ ᱨᱮ ᱵᱟᱭ ᱡᱟᱶᱟᱭ ᱠᱷᱟᱱ ᱪᱮᱫ ᱮ ᱪᱤᱠᱟᱹᱭᱟ? ᱥᱚᱢᱟᱡᱽ ᱫᱚ ᱟᱵᱚ ᱠᱚᱲᱟ ᱦᱚᱯᱚᱱ ᱵᱚᱱ ᱵᱚᱲᱦᱮᱭᱟ᱾ ᱥᱩᱫᱷᱟᱹᱨᱚᱜ ᱠᱟᱱᱟ ᱛᱮ ᱠᱚᱲᱟ ᱦᱚᱯᱚᱱ, ᱵᱟᱝᱠᱷᱟᱱ ᱢᱤᱫ ᱫᱤᱱ ᱦᱤᱞᱳᱜ ᱱᱚᱣᱟ ᱥᱚᱢᱟᱡᱽ ᱵᱟᱭ ᱛᱟᱦᱮᱱᱟ᱾ ᱡᱚᱱᱚᱜ ᱢᱩᱠᱷᱤᱭᱟᱹ ᱛᱮᱵᱚᱱ ᱞᱟᱜᱟ ᱠᱚᱣᱟ᱾ ᱱᱚᱣᱟ ᱟᱞᱮᱭᱟᱜ ᱦᱟᱥᱟ ᱡᱷᱚᱛᱚ ᱢᱟᱲᱟᱝ ᱯᱟᱴᱟᱭ ᱯᱮ, ᱛᱟᱨᱯᱚᱨᱮ ᱵᱷᱳᱴ ᱠᱟᱛᱷᱟ ᱯᱮ ᱞᱟᱹᱭᱟ᱾ ᱪᱮᱫ ᱯᱮ ᱢᱮᱱᱮᱜᱼᱟ? ᱟᱯᱮ ᱠᱩᱲᱤ ᱦᱚᱯᱚᱱ ᱢᱟ SHG self help group ᱱᱤᱭᱟᱹ ᱫᱷᱟᱣ ᱫᱚ ᱱᱤᱱᱟᱹᱜ ᱮ ᱵᱟᱲᱦᱟᱣ ᱵᱚᱱᱟ, ᱪᱷᱩᱴᱤ ᱮᱢᱟ ᱵᱚᱱᱟᱭ, ᱤᱱᱟᱹ ᱠᱷᱟᱱ ᱜᱮᱯᱮ ᱮᱲᱮᱭᱮᱱ᱾ ᱛᱮᱦᱮᱧ ᱚᱱᱟ ᱞᱟᱹᱜᱤᱫ ᱛᱮ ᱛᱮᱦᱮᱧᱟᱜ ᱰᱮᱴ ᱨᱮ ᱦᱤᱥᱟᱹᱵ ᱞᱮᱠᱷᱟᱱ ᱯᱨᱚᱛᱤ ᱚᱲᱟᱜ ᱯᱤᱪᱷᱟᱹ ᱛᱮᱦᱮᱧ ᱟᱹᱫᱤᱵᱟᱹᱥᱤ ᱢᱟᱥ ᱠᱚ 35,000 ᱠᱟᱛᱮ ᱵᱷᱟᱛᱟ ᱠᱚ ᱧᱟᱢᱟ᱾ ᱡᱟᱦᱟᱸ ᱦᱟᱭ ᱠᱳᱨᱴ ᱨᱤᱧ ᱠᱮᱥ ᱟᱠᱟᱫ, ᱥᱩᱯᱨᱤᱢ ᱠᱳᱨᱴ ᱨᱤᱧ ᱠᱮᱥ ᱟᱠᱟᱫ, ᱛᱮᱦᱮᱧ ᱚᱱᱟ ᱟᱹᱰᱤ ᱳᱭᱛᱤᱦᱟᱥᱤᱠ ᱨᱟᱭ ᱞᱟᱹᱜᱤᱫ ᱥᱮᱱᱚᱜ ᱠᱟᱱᱟ, ᱫᱟᱲᱮ ᱟᱵᱚᱱ᱾ ᱛᱮᱦᱮᱧ ᱚᱱᱟ ᱯᱩᱭᱥᱟᱹ ᱜᱮ ᱛᱮᱦᱮᱧ SHG, ZG, 4G, G2, ᱚᱱᱟ ᱠᱟᱛᱮ ᱠᱚ ᱮᱢᱟᱵᱚᱱ ᱠᱟᱱᱟ᱾ ᱡᱩᱫᱤ SHG ᱠᱚᱨᱮ ᱞᱳᱱ ᱯᱮ ᱟᱹᱜᱩᱭᱮᱫᱼᱟ, ᱵᱟᱯᱮ ᱦᱟᱞᱟᱭ ᱨᱮᱦᱚᱸ ᱪᱮᱫ ᱦᱚᱸ ᱵᱟᱠᱚ ᱪᱤᱠᱟᱹ ᱫᱟᱲᱮᱭᱟᱜ ᱠᱟᱱᱟ᱾ ᱪᱮᱫᱟᱜ? ᱟᱹᱫᱤᱵᱟᱹᱥᱤ ᱨᱩᱬ ᱮᱢᱚᱜ ᱠᱟᱨᱵᱟᱨ ᱢᱟᱱᱟ ᱜᱮᱭᱟ᱾ ᱵᱩᱡᱷᱟᱹᱣ ᱫᱟᱲᱮᱭᱟᱜ ᱠᱟᱱᱟ? ᱚᱱᱟ ᱞᱟᱹᱜᱤᱫ ᱛᱮ ᱱᱚᱰᱮ ᱴᱨᱟᱭᱵᱟᱞ ᱥᱟᱵ ᱯᱞᱟᱱᱤᱝ ᱯᱩᱭᱥᱟᱹ ᱛᱮ ᱱᱚᱰᱮ ᱯᱷᱟᱝᱥᱚᱱ ᱮᱫᱟᱭ ITDA, ITDA, DRDA, ᱢᱟᱰᱟ, ᱢᱟᱭᱠᱨᱳ ᱯᱨᱚᱡᱮᱠᱴ, ᱱᱚᱣᱟ ᱠᱚᱭ ᱯᱷᱟᱝᱥᱚᱱ ᱮᱫᱟ᱾ ᱟᱹᱫᱤᱵᱟᱹᱥᱤᱭᱟᱜ ᱴᱟᱠᱟ ᱵᱟᱨᱤᱯᱟᱫᱟ ᱴᱟᱣᱩᱱ ᱨᱮ ᱠᱟᱺᱰᱤ ᱠᱟᱱᱟ ᱴᱨᱮᱡᱟᱨᱤ ᱨᱮ, ᱠᱤᱱᱛᱩ ᱫᱤᱠᱩᱣᱟᱜ ᱚᱠᱟ ᱜᱚᱵᱷᱢᱮᱱᱴ ᱚᱯᱷᱤᱥ ᱨᱮ ᱢᱮᱱᱟᱜᱼᱟ, ᱫᱮᱠᱷᱟᱣ ᱟᱹᱧᱟᱹ ᱯᱮ, ᱫᱮᱠᱷᱟᱣ ᱫᱟᱲᱮᱭᱟᱹᱧᱟᱹ ᱯᱮ? ᱛᱮᱦᱮᱧ ᱟᱵᱚ ᱵᱩᱡᱷᱟᱹᱣ ᱫᱚᱨᱠᱟᱨ᱾ ᱚᱱᱟᱛᱮ ᱛᱮᱦᱮᱧ ᱥᱚᱪᱮᱛᱚᱱ ᱚᱵᱷᱟᱵ ᱛᱮ ᱛᱮᱦᱮᱧ ᱟᱵᱚ ᱜᱟᱹᱭ ᱞᱮᱠᱟ ᱠᱚ ᱮᱱᱮᱡᱮᱫ ᱵᱚᱱᱟ᱾ ᱛᱮᱦᱮᱧ ᱟᱵᱚ ᱩᱭᱦᱟᱹᱨᱚᱜ ᱫᱚᱨᱠᱟᱨ, ᱛᱟᱦᱞᱮ ᱤᱧ ᱚᱠᱚᱭ ᱠᱟᱹᱱᱟᱹᱧ? ᱤᱧᱟᱹᱜ ᱠᱟᱹᱢᱤ ᱪᱮᱫ? ᱫᱤᱠᱩᱣᱟᱜ ᱦᱚᱸ ᱵᱟᱨᱭᱟ ᱠᱟᱴᱟ ᱵᱟᱨᱭᱟ ᱛᱤ, ᱥᱮ ᱵᱟᱝᱟ? ᱵᱟᱨᱭᱟ ᱢᱮᱫ ᱡᱚᱛᱚ ᱤᱧ ᱞᱮᱠᱟᱱ ᱜᱮᱭᱟ᱾ ᱠᱤᱱᱛᱩ ᱫᱤᱠᱩᱭ ᱠᱤᱥᱟᱹᱬᱚᱜ ᱠᱟᱱᱟ, ᱤᱧ ᱪᱮᱫᱟᱜ ᱤᱧ ᱨᱮᱸᱜᱮᱡᱚᱜ ᱠᱟᱱᱟ? ᱛᱮᱦᱮᱧ ᱚᱱᱟᱛᱮ ᱟᱵᱚ ᱴᱚᱞᱟ ᱴᱚᱞᱟ ᱨᱮ ᱢᱤᱫᱴᱟᱝ ᱡᱟᱹᱛᱤ ᱫᱤᱠᱩ ᱨᱮ ᱟᱹᱫᱤᱵᱟᱹᱥᱤ ᱛᱮᱦᱮᱧ ᱞᱚᱵ ᱞᱟᱹᱜᱤᱫ ᱛᱮ ᱴᱟᱸᱜᱟ ᱨᱮ ᱰᱟᱸᱰᱚᱢ ᱠᱚ ᱥᱟᱡᱟᱣ ᱮᱱᱟ᱾ ᱵᱟᱵᱟ ᱛᱤᱞᱠᱟᱹ ᱡᱚᱭ ᱦᱤᱱᱫ! ᱵᱟᱵᱟ ᱛᱤᱞᱠᱟᱹ ᱡᱚᱭ ᱦᱤᱱᱫ! ᱵᱟᱵᱟ ᱛᱤᱞᱠᱟᱹ ᱡᱚᱭ ᱦᱤᱱᱫ! ᱥᱤᱫᱩ ᱠᱟᱹᱱᱦᱩ ᱪᱟᱸᱫ ᱵᱷᱟᱭᱨᱳ ᱯᱷᱩᱞᱳ ᱡᱷᱟᱱᱳ ᱡᱚᱭ ᱦᱤᱱᱫ! ᱡᱤᱱ᱾ ᱡᱟᱭ ᱡᱤᱱ, ᱡᱟᱭ ᱡᱤᱱ᱾ ᱵᱷᱚᱸᱡᱽ ᱵᱤᱨ ᱥᱩᱱᱟᱨᱟᱢ ᱥᱚᱨᱮᱱ ᱡᱟᱭ ᱡᱤᱱ᱾ ᱡᱟᱭ ᱡᱤᱱ, ᱡᱟᱭ ᱡᱤᱱ᱾ ᱫᱷᱟᱹᱨᱛᱤ ᱟᱵᱟ ᱵᱤᱨ ᱵᱤᱨᱥᱟ ᱢᱩᱱᱰᱟ ᱡᱟᱭ ᱡᱤᱱ᱾ ᱡᱟᱭ ᱡᱤᱱ, ᱡᱟᱭ ᱡᱤᱱ᱾ ᱫᱷᱟᱹᱨᱛᱤ ᱢᱩᱱᱰᱟ ᱵᱤᱨ ᱵᱤᱨᱥᱟ ᱢᱩᱱᱰᱟ ᱡᱟᱭ ᱡᱤᱱ᱾ ᱡᱟᱭ ᱡᱤᱱ, ᱡᱟᱭ ᱡᱤᱱ᱾ ᱯᱚᱱᱰᱤᱛ ᱞᱟᱠᱷᱟ ᱢᱟᱛᱨᱟ ᱡᱟᱭ ᱡᱤᱱ᱾ ᱡᱟᱭ ᱡᱤᱱ, ᱡᱟᱭ ᱡᱤᱱ᱾ ᱯᱚᱱᱰᱤᱛ ᱞᱟᱠᱷᱟ ᱢᱟᱛᱨᱟ ᱡᱟᱭ ᱡᱤᱱ᱾ ᱡᱟᱭ ᱡᱤᱱ, ᱡᱟᱭ᱾ ᱟᱵᱚ ᱟᱹᱛᱩ ᱨᱮ ᱟᱵᱚᱣᱟᱜ ᱨᱟᱡᱽ᱾ ᱟᱵᱚᱣᱟᱜ ᱨᱟᱡᱽ, ᱟᱵᱚᱣᱟᱜ ᱨᱟᱡᱽ᱾ ᱱᱟ ᱞᱳᱠᱥᱚᱵᱷᱟ ᱱᱟ ᱨᱟᱡᱽᱡᱚ ᱥᱚᱵᱷᱟ᱾ ᱥᱚᱵᱥᱮ ᱩᱸᱪᱟ ᱜᱨᱟᱢ ᱥᱚᱵᱷᱟ᱾ ᱱᱟ ᱞᱳᱠᱥᱚᱵᱷᱟ ᱱᱟ ᱨᱟᱡᱽᱡᱚ ᱥᱚᱵᱷᱟ᱾ ᱥᱚᱵᱥᱮ ᱩᱸᱪᱟ ᱜᱨᱟᱢ ᱥᱚᱵᱷᱟ᱾ ᱡᱷᱟᱸᱡᱽᱲᱟᱯᱟᱲ ᱯᱮᱥᱟ ᱜᱨᱟᱢ ᱥᱚᱵᱷᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱡᱷᱟᱸᱡᱽᱲᱟᱯᱟᱲ ᱯᱮᱥᱟ ᱜᱨᱟᱢ ᱥᱚᱵᱷᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱢᱟᱹᱡᱷᱤ ᱯᱟᱨᱜᱟᱱᱟ ᱡᱤᱛᱠᱟᱹᱨ᱾ ᱡᱤᱛᱠᱟᱹᱨ, ᱡᱤᱛᱠᱟᱹᱨ᱾